ᱵᱚᱭᱦᱟ ᱠᱚ, ᱟᱨ ᱢᱤᱫᱴᱤᱡ ᱟᱯᱮ ᱞᱟᱹᱜᱤᱫ ᱱᱟᱣᱟ ᱢᱳᱴᱤᱵᱷᱮᱥᱚᱱ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱜᱟᱭᱤᱥ, ᱧᱮᱞ ᱯᱮ, ᱤᱭᱩᱴᱩᱵᱽ ᱨᱮ ᱡᱟᱦᱟᱸᱭ ᱜᱮ ᱥᱟᱠᱥᱮᱥᱚᱜ ᱠᱟᱱᱟ ᱠᱚ, ᱡᱟᱦᱟᱸᱭ ᱜᱮ ᱤᱭᱩᱴᱩᱵᱽ ᱨᱮ ᱯᱷᱮᱥᱵᱩᱠ ᱨᱮ ᱠᱨᱤᱭᱮᱴ ᱠᱟᱛᱮ ᱤᱭᱩᱴᱩᱵᱽ ᱠᱷᱚᱱ ᱵᱷᱟᱜᱮ ᱜᱮ ᱟᱨᱱᱤᱝ ᱫᱟᱲᱮᱭᱟᱜ ᱠᱟᱱᱟ ᱠᱚ, ᱟᱵᱚ ᱚᱱᱠᱟᱱ ᱨᱤᱞᱮᱴᱮᱰ ᱦᱚᱲ ᱜᱮ ᱯᱷᱳᱞᱳᱭᱮᱫ ᱠᱚᱣᱟ ᱵᱚ᱾ ᱟᱨ ᱡᱟᱦᱟᱸᱭ ᱠᱚ ᱱᱚᱰᱮ ᱟᱱᱥᱟᱠᱥᱮᱥᱚᱜ ᱠᱟᱱᱟ ᱠᱚ, ᱱᱚᱰᱮ ᱫᱚ ᱱᱩᱠᱩ ᱫᱚ ᱵᱟᱵᱚ ᱯᱷᱳᱞᱳᱭᱮᱫ ᱠᱚᱣᱟ ᱵᱚ᱾ ᱪᱮᱫᱟᱜ ᱞᱟᱹᱭ ᱯᱮ ᱥᱮ? ᱛᱚ ᱟᱵᱚ ᱱᱤᱛᱚᱜ ᱥᱟᱱᱛᱟᱞᱤ ᱠᱚᱢᱤᱭᱩᱱᱤᱴᱤ ᱨᱤᱱᱤᱡ ᱜᱮ ᱢᱤᱫᱴᱤᱝ ᱵᱚᱭᱦᱟ, ᱟᱡ ᱡᱟᱦᱟᱸ ᱞᱮᱝᱜᱩᱭᱮᱡᱽ ᱛᱮ ᱵᱷᱤᱰᱤᱭᱳ ᱛᱮᱭᱟᱨᱟᱭ, ᱡᱟᱦᱟᱸ ᱞᱮᱝᱜᱩᱭᱮᱡᱽ ᱛᱮ ᱵᱷᱤᱰᱤᱭᱳ ᱛᱮᱭᱟᱨ ᱠᱟᱛᱮᱫ, ᱢᱟᱱᱮ ᱞᱚᱠᱰᱟᱣᱩᱱ ᱡᱚᱠᱷᱚᱱ ᱛᱟᱦᱮᱱ ᱠᱟᱱᱟ, ᱚᱱᱟ ᱛᱟᱭᱱᱚᱢ ᱯᱚᱨ ᱠᱷᱚᱱ, ᱢᱟᱱᱮ ᱚᱱᱠᱟ ᱡᱟᱫᱟ ᱥᱮ ᱚᱱᱠᱟ ᱵᱷᱤᱰᱤᱭᱳ ᱛᱮᱭᱟᱨ ᱛᱮᱭᱟᱨ ᱛᱮ ᱱᱤᱛᱚᱜ ᱚᱠᱟ ᱯᱚᱡᱤᱥᱚᱱ ᱨᱮ ᱥᱮᱱ ᱟᱠᱟᱱᱟᱭ, ᱟᱯᱮ ᱵᱟᱯᱮ ᱵᱷᱟᱵᱟ ᱫᱟᱲᱮᱭᱟᱜ ᱠᱟᱱᱟ ᱯᱮ᱾ ᱛᱚ ᱵᱷᱟᱵᱟᱣ ᱯᱮ᱾ ᱟᱨ ᱟᱯᱮ ᱦᱚᱭᱛᱳ ᱵᱷᱟᱵᱟᱭᱟᱯᱮ ᱡᱮ ᱩᱱᱤ ᱢᱟ ᱱᱚᱣᱟ ᱟᱨ ᱱᱚᱣᱟ ᱨᱤᱞᱮᱴᱮᱰ ᱵᱷᱤᱰᱤᱭᱳ ᱵᱮᱱᱟᱣ ᱠᱮᱫᱟᱭ, ᱛᱚ ᱚᱱᱟ ᱠᱷᱟᱹᱛᱤᱨ ᱛᱮ ᱜᱨᱳᱭᱮᱱᱟ, ᱤᱧ ᱫᱚ ᱱᱚᱝᱠᱟᱱ ᱱᱚᱝᱠᱟᱱ ᱨᱤᱞᱮᱴᱮᱰ ᱵᱷᱤᱰᱤᱭᱳ ᱵᱮᱱᱟᱣ ᱠᱮᱫᱟ, ᱛᱚ ᱤᱧ ᱫᱚ ᱵᱟᱝᱜᱤᱧ ᱯᱷᱮᱢᱟᱥ ᱫᱟᱲᱮᱭᱟᱫᱟ, ᱛᱚ ᱤᱧ ᱞᱟᱹᱜᱤᱫ ᱫᱚ ᱤᱭᱩᱴᱩᱵᱽ ᱫᱚ ᱵᱟᱝᱟ, ᱤᱧ ᱤᱭᱩᱴᱩᱵᱽ ᱨᱮ ᱟᱹᱰᱤ ᱟᱭᱢᱟ ᱵᱷᱤᱰᱤᱭᱳᱧ ᱵᱮᱱᱟᱣ ᱠᱮᱫᱟ, ᱤᱧ ᱫᱚ ᱤᱭᱩᱴᱩᱵᱽ ᱵᱟᱭ ᱥᱟᱯᱳᱨᱴ ᱠᱟᱱᱟ, ᱚᱱᱠᱟ ᱟᱯᱮ ᱦᱚᱭᱛᱳ ᱵᱷᱟᱵᱟᱭᱟᱯᱮ, ᱱᱚᱝᱠᱟ ᱟᱯᱮᱭᱟᱜ ᱦᱚᱭᱛᱳ ᱥᱳᱪ᱾ ᱧᱮᱞ ᱯᱮ, ᱱᱤᱛᱚᱜ ᱤᱧ ᱤᱭᱩᱴᱩᱵᱽ ᱪᱮᱱᱮᱞ ᱨᱮᱧ ᱦᱮᱡ ᱟᱠᱟᱱᱟ᱾ ᱛᱚ ᱱᱚᱰᱮ ᱤᱧ ᱤᱭᱩᱴᱩᱵᱽ ᱪᱮᱱᱮᱞ ᱨᱮ ᱦᱮᱡ ᱟᱠᱟᱱᱟ᱾ ᱛᱚ ᱤᱭᱩᱴᱩᱵᱽ ᱪᱮᱱᱮᱞ ᱨᱮ ᱟᱹᱰᱤ ᱟᱭᱢᱟ ᱦᱚᱲᱟᱜ ᱜᱮ ᱵᱷᱤᱰᱤᱭᱳ ᱜᱮᱢ ᱧᱮᱞᱟ᱾ ᱛᱚ ᱟᱨ ᱛᱤᱱᱟᱹᱜ ᱠᱳᱱᱳ ᱴᱷᱤᱠ ᱵᱟᱹᱪᱩᱜᱼᱟ, ᱴᱷᱤᱠ ᱟᱪᱷᱮ? ᱤᱧ ᱱᱚᱰᱮᱧ ᱥᱟᱨᱪᱟ ᱯᱚᱵᱚᱱ ᱚᱧᱡᱚᱞᱤᱭᱟᱜ ᱪᱮᱱᱮᱞ ᱨᱮᱱᱟᱜ ᱵᱷᱤᱰᱤᱭᱳ, ᱴᱷᱤᱠ ᱟᱪᱷᱮ? ᱯᱚᱵᱚᱱ ᱚᱧᱡᱚᱞᱤ᱾ ᱛᱚ ᱱᱩᱠᱤᱱᱟᱜ ᱪᱮᱱᱮᱞ ᱨᱮ ᱟᱵᱚ ᱡᱟᱥᱴ ᱧᱮᱞ ᱟᱵᱚ ᱛᱤᱱᱟᱹᱜ ᱠᱟᱛᱮ ᱥᱟᱵᱥᱠᱨᱟᱭᱵᱟᱨ ᱦᱮᱡ ᱟᱠᱟᱱᱟ ᱠᱚ᱾ ᱯᱚᱵᱚᱱ ᱚᱧᱡᱚᱞᱤ, ᱯᱚᱵᱚᱱ ᱚᱧᱡᱚᱞᱤ ᱧᱮᱞ ᱯᱮ, ᱯᱚᱵᱚᱱ ᱚᱧᱡᱚᱞᱤ ᱱᱩᱠᱤᱱᱟᱜ ᱪᱮᱱᱮᱞ ᱨᱮ ᱥᱟᱵᱥᱠᱨᱟᱭᱵᱟᱨ ᱱᱤᱛᱚᱜ ᱧᱮᱞᱮᱫᱼᱟ ᱯᱮ 9.37 ᱞᱟᱠᱷ ᱥᱟᱵᱥᱠᱨᱟᱭᱵᱟᱨ᱾ ᱛᱚ ᱟᱯᱮ ᱥᱳᱪ, ᱟᱯᱮ ᱵᱷᱟᱵᱟ ᱫᱟᱲᱮᱭᱟᱜ ᱠᱟᱱᱟ ᱯᱮ᱾ ᱛᱚ ᱩᱱᱠᱤᱱᱟᱜ ᱱᱤᱛᱚᱜ ᱪᱮᱱᱮᱞ ᱨᱮ ᱛᱤᱱᱟᱹᱜ ᱥᱟᱵᱥᱠᱨᱟᱭᱵᱟᱨ? ᱯᱚᱵᱚᱱ ᱚᱧᱡᱚᱞᱤ ᱪᱮᱱᱮᱞ ᱨᱮ 9.37 ᱞᱟᱠᱷ ᱥᱟᱵᱥᱠᱨᱟᱭᱵᱟᱨ᱾ ᱟᱨ ᱵᱷᱤᱰᱤᱭᱳ ᱛᱤᱱᱟᱹᱜ ᱟᱯᱞᱳᱰ ᱠᱟᱱᱟ? 4000 ᱵᱷᱤᱰᱤᱭᱳ᱾ ᱛᱚ ᱵᱩᱡᱽ ᱫᱟᱲᱮᱭᱟᱜ ᱠᱟᱱᱟ ᱯᱮ ᱩᱱᱠᱤᱱᱟᱜ ᱪᱮᱱᱮᱞ ᱨᱮ ᱪᱮᱫ ᱞᱮᱠᱟᱱ ᱨᱤᱞᱮᱴᱮᱰ ᱵᱷᱤᱰᱤᱭᱳ ᱟᱯᱞᱳᱰ ᱮᱫᱟ ᱠᱤᱱ᱾ ᱡᱩᱫᱤ ᱧᱮᱞ ᱯᱮ, ᱡᱟᱥᱴ ᱤᱧ ᱧᱮᱞ ᱤᱧ ᱪᱮᱱᱮᱞ ᱛᱤᱥ ᱞᱟᱲᱟ ᱞᱮᱫᱼᱟ ᱠᱤᱱ? ᱪᱮᱱᱮᱞ 2020 ᱨᱮ ᱞᱟᱲᱟ ᱞᱮᱫᱼᱟ ᱠᱤᱱ, ᱢᱟᱱᱮ ᱞᱚᱠᱰᱟᱣᱩᱱ ᱡᱚᱠᱷᱚᱱ ᱪᱟᱞᱟᱜ ᱠᱟᱱᱟ ᱛᱚᱠᱷᱚᱱ ᱪᱮᱱᱮᱞ ᱞᱟᱲᱟ ᱞᱮᱫᱼᱟ ᱠᱤᱱ᱾ ᱛᱚ ᱧᱮᱞ ᱯᱮ, ᱞᱚᱠᱰᱟᱣᱩᱱ ᱥᱚᱢᱚᱭ ᱪᱮᱱᱮᱞ ᱞᱟᱲᱟ ᱠᱟᱛᱮᱫ 2020 ᱥᱟᱞ ᱨᱮ ᱩᱱᱠᱤᱱᱟᱜ ᱢᱟᱱᱮ ᱞᱚᱝ ᱵᱷᱤᱰᱤᱭᱳ ᱡᱩᱫᱤ ᱧᱮᱞᱟᱯᱮ, ᱞᱚᱝ ᱵᱷᱤᱰᱤᱭᱳ ᱨᱮ ᱡᱩᱫᱤ ᱨᱤᱥᱮᱱᱴᱞᱤ ᱵᱷᱤᱰᱤᱭᱳ ᱡᱩᱫᱤ ᱧᱮᱞᱟᱯᱮ, 3, 4, 10, 2, ᱛᱚ ᱱᱚᱰᱮ ᱯᱚᱯᱩᱞᱟᱨ ᱵᱷᱤᱰᱤᱭᱳ ᱨᱮ ᱡᱩᱫᱤ ᱧᱮᱞᱟᱯᱮ 8.7, ᱛᱚ 1.9, ᱛᱚ ᱫᱤᱥᱟᱹ ᱧᱮᱞ ᱧᱟᱢᱮᱫᱼᱟ ᱯᱮ᱾ ᱛᱚ ᱱᱚᱰᱮ ᱤᱧ ᱡᱟᱥᱴ ᱦᱳᱢ ᱯᱮᱡᱽ ᱨᱤᱧ ᱪᱟᱞᱟᱜ ᱠᱟᱱᱟ᱾ ᱛᱚ ᱦᱳᱢ ᱯᱮᱡᱽ ᱨᱮ ᱪᱟᱞᱟᱜ ᱠᱷᱟᱱ ᱟᱯᱮ ᱱᱚᱰᱮ ᱧᱮᱞ ᱫᱟᱲᱮᱭᱟᱜ ᱠᱟᱱ ᱜᱮᱭᱟ ᱯᱮ, ᱫᱤᱥᱟᱹ ᱫᱟᱲᱮᱭᱟᱜ ᱠᱟᱱ ᱜᱮᱭᱟ ᱯᱮ᱾ ᱡᱟᱥᱴ ᱞᱚᱠᱰᱟᱣᱩᱱ ᱛᱟᱭᱱᱚᱢ ᱡᱟᱥᱴ 2-3 ᱥᱮᱨᱢᱟ ᱛᱮᱜᱮ 4000 ᱠᱮ ᱵᱷᱤᱰᱤᱭᱳ ᱟᱯᱞᱳᱰ ᱠᱟᱫᱟ ᱠᱤᱱ᱾ ᱛᱚ ᱱᱚᱰᱮ ᱟᱯᱮ ᱥᱚᱨᱴᱥ ᱪᱮᱱᱮᱞ ᱨᱮ ᱱᱩᱠᱤᱱ ᱧᱮᱞ ᱯᱮ, ᱡᱟᱥᱴ ᱯᱚᱯᱩᱞᱟᱨ ᱵᱷᱤᱰᱤᱭᱳ ᱧᱮᱞ ᱯᱮ, ᱡᱟᱥᱴ ᱨᱤᱥᱮᱱᱴᱞᱤ ᱵᱷᱤᱰᱤᱭᱳ ᱟᱨ ᱯᱚᱯᱩᱞᱟᱨ ᱵᱷᱤᱰᱤᱭᱳ ᱢᱚᱫᱽᱫᱷᱮ ᱯᱷᱟᱨᱟᱠᱴᱟ ᱧᱮᱞ ᱛᱟᱯᱮ, ᱡᱟᱥᱴ ᱠᱳᱴᱤ ᱨᱮ ᱵᱷᱤᱭᱩᱡᱽ ᱥᱮᱱ ᱟᱠᱟᱱᱟ᱾ ᱛᱚ ᱵᱩᱡᱽ ᱫᱟᱲᱮᱭᱟᱜ ᱠᱟᱱ ᱜᱮᱭᱟ ᱯᱮ, 2.5, 2.2 ᱠᱨᱳᱨ, 1.7, 1.5, 1.3, 1.1, ᱛᱚ ᱤᱱᱠᱟᱹ ᱪᱟᱞᱟᱜ ᱠᱟᱱᱟ᱾ ᱡᱟᱥᱴ 3 ᱵᱚᱪᱷᱚᱨ ᱢᱚᱫᱽᱫᱷᱮ 4K video upload ᱠᱟᱫᱟ ᱠᱤᱱ, ᱢᱟᱱᱮ ᱵᱩᱡᱽ ᱫᱟᱲᱮᱭᱟᱜ ᱠᱟᱱᱟ, 4000 ᱴᱤ ᱵᱷᱤᱰᱤᱭᱳ ᱟᱯᱞᱳᱰ ᱠᱟᱫᱟ ᱠᱤᱱ᱾ ᱚᱱᱟ ᱢᱤᱫᱴᱮᱱ ᱪᱮᱱᱮᱞ ᱪᱟᱞᱟᱣᱮᱱ ᱛᱟᱹᱠᱤᱱᱟ᱾ ᱞᱮᱴᱮᱥᱴ ᱵᱷᱤᱰᱤᱭᱳ ᱧᱮᱞ ᱵᱮᱱ, ᱤᱱᱠᱟᱹᱱ ᱨᱤᱞᱮᱴᱮᱰ ᱜᱮ ᱵᱷᱤᱰᱤᱭᱳ ᱵᱮᱱᱟᱣ ᱫᱟᱠᱤᱱ᱾ ᱛᱚ ᱩᱱᱠᱤᱱᱟᱜ ᱡᱟᱥᱴ ᱱᱚᱣᱟ ᱪᱮᱱᱮᱞ ᱪᱟᱞᱟᱣᱮᱱ ᱛᱟᱹᱠᱤᱱᱟ᱾ ᱮᱵᱟᱨᱮ ᱱᱩᱠᱤᱱᱟᱜ ᱟᱨ ᱢᱤᱫᱴᱮᱱ ᱪᱮᱱᱮᱞ ᱢᱮᱱᱟᱜᱼᱟ, ᱡᱟᱦᱟᱸ ᱪᱮᱱᱮᱞ ᱫᱚ ᱡᱟᱥᱴ ᱚᱱᱮ ᱛᱟᱨᱟ ᱢᱤᱫᱴᱮᱱ ᱯᱚᱵᱚᱱ ᱚᱧᱡᱚᱞᱤ ᱥᱟᱱᱛᱟᱞ᱾ ᱛᱚ ᱚᱱᱮ ᱚᱱᱟ ᱪᱮᱱᱮᱞ ᱨᱮ ᱟᱯᱮ ᱧᱮᱞ ᱯᱮ, ᱡᱟᱥᱴ ᱚᱱᱟ ᱪᱮᱱᱮᱞ ᱨᱮᱦᱚᱸ ᱟᱹᱰᱤ ᱡᱟᱹᱥᱛᱤ ᱵᱷᱤᱰᱤᱭᱳ ᱟᱯᱞᱳᱰ ᱠᱟᱫᱟ ᱠᱤᱱ᱾ ᱛᱤᱱᱟᱹᱜ, ᱢᱟᱱᱮ ᱟᱯᱮ ᱢᱤᱫ ᱵᱚᱪᱷᱚᱨ ᱨᱮ 365 ᱫᱤᱱ, ᱢᱟᱱᱮ ᱢᱤᱫ ᱤᱭᱟᱨ ᱨᱮ ᱟᱯᱮ ᱵᱷᱤᱰᱤᱭᱳ ᱟᱯᱞᱳᱰ ᱯᱮ ᱫᱷᱚᱨ 300 ᱛᱷᱮᱠᱮ 400ᱴᱤ, ᱟᱹᱠᱤᱱ ᱟᱯᱞᱳᱰ ᱠᱟᱫᱟ ᱠᱤᱱ ᱛᱤᱱᱟᱹᱜ? ᱯᱟᱨ ᱰᱮ ᱡᱩᱫᱤ ᱦᱤᱥᱟᱹᱵ ᱠᱟᱛᱮ ᱢᱤᱫᱴᱮᱱ ᱠᱟᱛᱮᱢ ᱧᱮᱞᱟ, ᱟᱹᱠᱤᱱ ᱟᱯᱞᱳᱰ ᱠᱟᱫᱟ ᱠᱤᱱ 2000᱾ ᱛᱚ ᱵᱩᱡᱽ ᱫᱟᱲᱮᱭᱟᱜ ᱠᱟᱱᱟ ᱯᱮ᱾ ᱛᱚ ᱱᱚᱰᱮ ᱥᱟᱵᱥᱠᱨᱟᱭᱵᱟᱨ ᱦᱮᱱᱟᱜ ᱠᱚᱣᱟ ᱛᱤᱱᱟᱹᱜ? 60,000᱾ ᱛᱚ ᱱᱚᱰᱮ ᱵᱷᱤᱰᱤᱭᱳ ᱟᱯᱞᱳᱰ ᱠᱟᱫᱟ ᱠᱤᱱ ᱛᱤᱱᱟᱹᱜ? 2000᱾ ᱛᱚ ᱩᱱᱠᱤᱱ ᱨᱤᱥᱮᱱᱴᱞᱤ ᱵᱷᱤᱰᱤᱭᱳ ᱡᱩᱫᱤᱢ ᱧᱮᱞᱟ, ᱨᱤᱥᱮᱱᱴᱞᱤ ᱵᱷᱤᱰᱤᱭᱳ ᱱᱚᱣᱟ ᱪᱮᱱᱮᱞ ᱨᱮ ᱵᱞᱚᱜ ᱨᱤᱞᱮᱴᱮᱰ ᱟᱨ ᱮᱞᱵᱟᱢ ᱨᱤᱞᱮᱴᱮᱰ ᱵᱷᱤᱰᱤᱭᱳ ᱜᱮ ᱥᱩᱴᱤᱝ ᱠᱟᱫᱟ ᱠᱤᱱ, ᱵᱞᱚᱜ ᱨᱤᱞᱮᱴᱮᱰ ᱵᱷᱤᱰᱤᱭᱳ ᱜᱮ ᱮᱦᱚᱵ ᱠᱟᱛᱮ ᱱᱚᱰᱮ ᱟᱯᱞᱳᱰ ᱠᱟᱫᱟ ᱠᱤᱱ᱾ ᱮᱵᱟᱨᱮ ᱤᱧ ᱡᱩᱫᱤ ᱱᱚᱣᱟ ᱯᱚᱯᱩᱞᱟᱨ ᱵᱷᱤᱰᱤᱭᱳ ᱧᱮᱞ ᱟᱯᱮᱭᱟ, ᱢᱳᱥᱴ ᱯᱚᱯᱩᱞᱟᱨ ᱵᱷᱤᱰᱤᱭᱳ ᱨᱮ ᱟᱯᱮ ᱧᱮᱞ ᱧᱟᱢᱟ ᱯᱮ ᱱᱚᱰᱮ 4.4 ᱞᱟᱠᱷ᱾ ᱛᱚ ᱚᱱᱮ ᱚᱸᱰᱮ ᱢᱤᱫᱴᱮᱱ ᱡᱟᱥᱴ ᱚᱱᱮ ᱮᱞᱵᱟᱢ ᱨᱤᱞᱮᱴᱮᱰ ᱵᱷᱤᱰᱤᱭᱳ ᱜᱮ ᱵᱮᱱᱟᱣ ᱠᱟᱫᱟ ᱠᱤᱱ᱾ ᱛᱚ ᱮᱵᱟᱨᱮ ᱩᱱᱠᱤᱱᱟᱜ ᱪᱮᱱᱮᱞ ᱨᱮ ᱡᱩᱫᱤ ᱥᱚᱨᱴᱥ ᱪᱮᱱᱮᱞ ᱨᱮᱱᱟᱜ ᱵᱷᱤᱰᱤᱭᱳ ᱧᱮᱞ ᱟᱵᱤᱱ, ᱥᱚᱨᱴᱥ ᱪᱮᱱᱮᱞ ᱨᱮ ᱧᱮᱞ ᱢᱮ, ᱡᱟᱦᱟᱸ ᱜᱮ ᱴᱨᱮᱱᱰᱤᱝ ᱵᱷᱤᱰᱤᱭᱳ ᱦᱤᱡᱩᱜ ᱠᱟᱱᱟ, ᱢᱟᱱᱮ ᱯᱟᱨ ᱰᱮ ᱢᱟᱱᱮ ᱯᱮᱭᱟ ᱯᱩᱱᱭᱟ ᱢᱚᱬᱮ 10ᱴᱤ 15ᱴᱤ ᱠᱟᱛᱮ ᱵᱷᱤᱰᱤᱭᱳ ᱫᱚ ᱟᱯᱞᱳᱰ ᱮᱫ ᱠᱤᱱ᱾ ᱛᱟᱦᱚᱞᱮ ᱦᱤᱥᱟᱹᱵ ᱢᱮ, ᱡᱩᱫᱤ ᱯᱟᱨ ᱰᱮ ᱡᱩᱫᱤ 10ᱴᱤ ᱠᱟᱛᱮ ᱵᱷᱤᱰᱤᱭᱳ ᱟᱯᱞᱳᱰ ᱮᱫ ᱠᱤᱱ, ᱛᱟᱦᱚᱞᱮ ᱢᱤᱫ ᱪᱟᱸᱫᱳ ᱨᱮ ᱛᱤᱱᱟᱹᱜ ᱵᱷᱤᱰᱤᱭᱳ ᱦᱩᱭᱩᱜ ᱠᱟᱱᱟ? 10ᱴᱤ ᱠᱟᱛᱮ ᱠᱷᱟᱱ ᱫᱚ ᱢᱤᱫ ᱪᱟᱸᱫᱳ ᱨᱮᱜᱮ 300ᱴᱤ ᱵᱷᱤᱰᱤᱭᱳ ᱟᱯᱞᱳᱰᱚᱜ ᱠᱟᱱᱟ᱾ ᱛᱟᱦᱚᱞᱮ ᱢᱤᱫ ᱵᱚᱪᱷᱚᱨ ᱨᱮ ᱛᱤᱱᱟᱹᱜ ᱦᱩᱭᱩᱜ ᱠᱟᱱᱟ? ᱢᱟᱱᱮ 10ᱴᱤ ᱠᱟᱛᱮ ᱠᱷᱟᱱ ᱫᱚ ᱢᱤᱫ ᱵᱚᱪᱷᱚᱨ ᱨᱮ 100 ᱫᱤᱱ ᱨᱮᱜᱮ 110ᱮ, ᱢᱟᱱᱮ 100 ᱫᱤᱱ ᱨᱮᱜᱮ 1000ᱴᱤ ᱵᱷᱤᱰᱤᱭᱳ ᱦᱩᱭᱩᱜ ᱠᱟᱱᱟ᱾ ᱛᱟᱨ ᱵᱩᱡᱽ ᱫᱟᱲᱮᱭᱟᱜ ᱠᱟᱱᱟ ᱯᱮ, ᱚᱱᱠᱟ ᱡᱩᱫᱤ ᱯᱟᱨ ᱰᱮ ᱵᱷᱤᱰᱤᱭᱳ ᱟᱯᱞᱳᱰᱟᱢ, ᱪᱮᱫᱟᱜ ᱫᱚ ᱵᱟᱝ ᱯᱚᱯᱩᱞᱟᱨᱚᱜᱼᱟᱢ, ᱪᱮᱫᱟᱜ ᱫᱚ ᱵᱟᱝ ᱯᱷᱮᱢᱟᱥᱚᱜᱼᱟᱢ? ᱛᱚ ᱟᱹᱠᱤᱱ ᱦᱚᱸ, ᱟᱹᱠᱤᱱ ᱚᱱᱮ ᱡᱮ ᱵᱷᱤᱰᱤᱭᱳ ᱟᱯᱞᱳᱰ ᱠᱟᱫᱟ ᱠᱤᱱ, ᱥᱩᱫᱷᱩ ᱵᱷᱤᱰᱤᱭᱳ ᱟᱯᱞᱳᱰ ᱞᱮᱠᱷᱟᱱ ᱢᱟ ᱵᱟᱝᱟ, ᱟᱹᱠᱤᱱ ᱚᱱᱟ ᱵᱷᱤᱰᱤᱭᱳ ᱟᱯᱞᱳᱰ ᱛᱟᱭᱱᱚᱢ ᱨᱮ ᱛᱤᱱᱟᱹᱜ ᱢᱮᱦᱱᱚᱛ ᱠᱟᱫᱟ ᱠᱤᱱ, ᱵᱷᱤᱰᱤᱭᱳ ᱟᱯᱞᱳᱰ ᱛᱟᱭᱱᱚᱢ ᱨᱮ ᱢᱤᱫᱴᱮᱱ ᱨᱤᱞᱥ ᱛᱮᱭᱟᱨ ᱛᱟᱭᱱᱚᱢ ᱨᱮ ᱛᱤᱱᱟᱹᱜ ᱢᱟᱱᱮ ᱯᱨᱮᱠᱴᱤᱥ ᱦᱩᱭᱩᱜᱼᱟ, ᱛᱤᱱᱟᱹᱜ ᱰᱮᱱᱥ ᱠᱚᱵᱷᱟᱨ ᱦᱩᱭᱩᱜᱼᱟ, ᱢᱟᱱᱮ ᱚᱠᱟ ᱱᱤᱛᱚᱜ ᱱᱤᱭᱩᱡᱽ ᱢᱟᱱᱮ ᱵᱷᱟᱭᱨᱟᱞᱚᱜ ᱠᱟᱱᱟ ᱥᱮ ᱚᱠᱟ ᱱᱤᱛᱚᱜ ᱴᱨᱮᱱᱰᱤᱝ ᱨᱮ ᱪᱟᱞᱟᱜ ᱠᱟᱱᱟ ᱚᱠᱟ ᱮᱞᱵᱟᱢ, ᱚᱱᱟ ᱨᱤᱞᱮᱴᱮᱰ ᱟᱢ ᱵᱷᱤᱰᱤᱭᱳ ᱥᱮ ᱚᱱᱟ ᱨᱤᱞᱮᱴᱮᱰ ᱢᱤᱭᱩᱡᱤᱠ ᱩᱰᱩᱠ ᱠᱟᱛᱮᱫ ᱟᱢ ᱱᱚᱣᱟ ᱨᱤᱞᱮᱴᱮᱰ ᱵᱷᱤᱰᱤᱭᱳᱢ ᱛᱮᱭᱟᱨᱟ, ᱛᱟᱨᱯᱚᱨᱮ ᱫᱚ ᱵᱷᱤᱰᱤᱭᱳ ᱟᱯᱞᱳᱰᱟ, ᱛᱟᱨᱯᱚᱨᱮ ᱫᱚ ᱵᱷᱤᱰᱤᱭᱳ ᱵᱷᱟᱭᱨᱟᱞᱚᱜᱼᱟ᱾ ᱛᱚ ᱟᱯᱮ ᱵᱩᱡᱽ ᱫᱟᱲᱮᱭᱟᱜ ᱠᱟᱱᱟ ᱯᱮ ᱛᱚ ᱛᱤᱱᱟᱹᱜ ᱢᱮᱦᱱᱚᱛ ᱠᱟᱫᱟ ᱠᱤᱱ, ᱛᱤᱱᱟᱹᱜ ᱠᱚᱥᱴᱚ ᱠᱟᱫᱟ ᱠᱤᱱ, ᱚᱱᱟ ᱯᱚᱨ ᱛᱚ ᱱᱤᱛᱚᱜ ᱥᱟᱠᱥᱮᱥ ᱠᱤᱱ ᱧᱟᱢᱮᱫᱼᱟ ᱠᱚ, ᱚᱱᱟ ᱢᱟᱲᱟᱝ ᱨᱮᱢᱟ ᱵᱟᱝᱟ᱾ ᱛᱚ ᱚᱱᱮ ᱚᱱᱠᱟ ᱢᱮᱦᱱᱚᱛ ᱟᱯᱮ ᱦᱚᱸ ᱡᱟᱦᱟᱸᱭ ᱠᱚᱨᱟᱣ ᱫᱟᱲᱮᱭᱟᱜᱼᱟ ᱯᱮ, ᱟᱯᱮ ᱦᱚᱸ ᱱᱚᱰᱮ ᱜᱚᱲᱚ ᱥᱚᱯᱚᱦᱚᱫ ᱧᱟᱢᱟ ᱯᱮ᱾ ᱛᱚ ᱚᱱᱮ ᱚᱱᱟ ᱥᱳᱪ ᱠᱚᱫᱚ ᱱᱤᱛᱚᱜ ᱠᱷᱚᱱᱟᱜ ᱩᱰᱩᱠ ᱯᱮ᱾ ᱧᱮᱞ ᱯᱮ, ᱟᱯᱮ ᱤᱭᱩᱴᱩᱵᱽ ᱨᱮ ᱯᱟᱵᱚᱱ ᱟᱨ ᱚᱧᱡᱚᱞᱤᱭᱟᱜ ᱵᱷᱤᱰᱤᱭᱳ ᱫᱚ ᱧᱮᱞ ᱟᱠᱟᱫ ᱜᱮᱭᱟ ᱯᱮ᱾ ᱛᱚ ᱩᱱᱠᱤᱱ ᱤᱭᱩᱴᱩᱵᱽ ᱨᱮ ᱛᱤᱱᱟᱹᱜ ᱯᱚᱨᱤᱥᱨᱚᱢ ᱟᱠᱟᱫᱟ ᱠᱤᱱ, ᱥᱮ ᱟᱹᱠᱤᱱ ᱚᱱᱟ ᱯᱞᱟᱴᱯᱷᱚᱨᱢ ᱨᱮ ᱚᱱᱠᱟ ᱠᱩᱨᱩᱢᱩᱴᱩ ᱠᱟᱛᱮ ᱵᱷᱤᱰᱤᱭᱳ ᱵᱮᱱᱟᱣ ᱞᱮᱫᱼᱟ ᱠᱤᱱ᱾ ᱛᱚ ᱱᱤᱛᱚᱜ ᱱᱚᱝᱠᱟ ᱵᱮᱱᱟᱣ ᱞᱮᱫ ᱠᱷᱟᱹᱛᱤᱨ ᱛᱮᱜᱮ ᱱᱤᱛᱚᱜ ᱟᱹᱠᱤᱱ ᱢᱤᱫᱴᱤᱝ ᱟᱞᱟᱫᱟ ᱞᱮᱵᱷᱮᱞ ᱨᱮ ᱥᱮᱱ ᱮᱱᱟ ᱠᱤᱱ᱾ ᱛᱚ ᱟᱯᱮ ᱚᱱᱟ ᱵᱩᱡᱽ ᱫᱟᱲᱮᱭᱟᱜ ᱠᱟᱱᱟ ᱯᱮ ᱥᱮ ᱟᱯᱮ, ᱢᱟᱱᱮ ᱟᱯᱮᱭᱟᱜ ᱫᱤᱢᱟᱜᱽ ᱨᱮ ᱵᱚᱞᱚᱱ ᱠᱟᱱᱟ ᱛᱚ ᱟᱹᱠᱤᱱᱟᱜ ᱛᱤᱱᱟᱹᱜ ᱢᱮᱦᱱᱚᱛ, ᱛᱤᱱᱟᱹᱜ ᱯᱚᱨᱤᱥᱨᱚᱢ, ᱚᱱᱟ ᱫᱚ ᱚᱠᱚᱭ ᱦᱚᱸ ᱵᱟᱠᱚ ᱧᱮᱞᱟ ᱠᱚ᱾ ᱥᱩᱫᱷᱩ ᱤᱭᱩᱴᱩᱵᱽ ᱨᱮ ᱵᱷᱤᱰᱤᱭᱳ ᱠᱚᱨᱟᱣ ᱯᱮ, ᱟᱯᱮ ᱵᱷᱟᱵᱮ ᱯᱮ ᱤᱧ ᱤᱭᱩᱴᱩᱵᱽ ᱨᱮ ᱵᱷᱤᱰᱤᱭᱳᱧ ᱠᱚᱨᱟᱣ ᱠᱮᱫᱟ, 10ᱴᱤ, 15ᱴᱤ, 60, 70ᱴᱤ ᱵᱷᱤᱰᱤᱭᱳᱧ ᱟᱯᱞᱳᱰ ᱠᱮᱫᱟ, ᱵᱷᱤᱰᱤᱭᱳᱧ ᱟᱯᱞᱳᱰ ᱠᱮᱫᱟ, ᱵᱷᱤᱰᱤᱭᱳ ᱵᱟᱝ ᱵᱷᱟᱭᱨᱟᱞ ᱞᱮᱱᱟ, ᱰᱤᱢᱳᱴᱤᱵᱷᱮᱥᱚᱱ ᱮᱱᱟ ᱯᱮ, ᱟᱫᱚ ᱤᱧ ᱞᱟᱹᱜᱤᱫ ᱫᱚ ᱤᱭᱩᱴᱩᱵᱽ ᱫᱚ ᱵᱟᱝᱟ, ᱚᱱᱠᱟ ᱠᱟᱛᱮᱫ ᱟᱯᱮ ᱤᱭᱩᱴᱩᱵᱽ ᱯᱮ ᱟᱲᱟᱜ ᱜᱤᱰᱤᱭᱮᱫᱟ᱾ ᱛᱚ ᱧᱮᱞ ᱯᱮ, ᱯᱚᱵᱚᱱ ᱚᱧᱡᱚᱞᱤ ᱛᱟᱹᱠᱤᱱ ᱧᱮᱞ ᱠᱤᱱ ᱯᱮ, ᱩᱱᱠᱤᱱ ᱯᱚᱵᱚᱱ ᱚᱧᱡᱚᱞᱤ ᱛᱟᱹᱠᱤᱱ ᱤᱭᱩᱴᱩᱵᱽ ᱨᱮ ᱵᱷᱤᱰᱤᱭᱳ ᱵᱮᱱᱟᱣ ᱠᱟᱛᱮ ᱱᱤᱛᱚᱜ ᱟᱹᱠᱤᱱᱟᱜ ᱡᱟᱦᱟᱸ ᱦᱤᱱᱫᱤ ᱪᱮᱱᱮᱞ ᱦᱮᱱᱟᱜ ᱛᱟᱹᱠᱤᱱᱟ, ᱱᱚᱰᱮ ᱛᱤᱱᱟᱹᱜ ᱥᱟᱵᱥᱠᱨᱟᱭᱵᱟᱨ ᱦᱮᱡ ᱟᱠᱟᱱᱟ ᱠᱚ? ᱯᱨᱟᱭ ᱢᱟᱱᱮ 9.37 ᱦᱟᱡᱟᱨ ᱜᱟᱱ ᱱᱚᱝᱠᱟ, ᱯᱨᱟᱭ ᱢᱟᱱᱮ 1 ᱢᱤᱞᱤᱭᱚᱱ ᱦᱩᱭᱩᱜ ᱞᱟᱹᱜᱤᱫᱚᱜ ᱠᱟᱱᱟ᱾ ᱛᱚ ᱵᱩᱡᱽ ᱫᱟᱲᱮᱭᱟᱜ ᱠᱟᱱᱟ ᱯᱮ ᱛᱚ ᱟᱹᱠᱤᱱᱟᱜ ᱛᱤᱱᱟᱹᱜ ᱢᱮᱦᱱᱚᱛ, ᱚᱱᱟ ᱫᱚ ᱟᱯᱮ ᱵᱟᱯᱮ ᱧᱮᱞᱮᱫᱼᱟ ᱯᱮ᱾ ᱛᱚ ᱟᱹᱠᱤᱱᱟᱜ ᱚᱱᱠᱟ ᱢᱮᱦᱱᱚᱛ ᱠᱷᱟᱹᱛᱤᱨ ᱛᱮ ᱟᱹᱠᱤᱱ ᱱᱚᱣᱟ ᱟᱹᱠᱤᱱᱟᱜ ᱪᱮᱱᱮᱞ ᱨᱮ ᱛᱤᱱᱟᱹᱜ ᱵᱷᱤᱰᱤᱭᱳ ᱟᱯᱞᱳᱰ ᱠᱟᱫᱟ ᱠᱤᱱ? ᱯᱨᱟᱭ 4000 ᱜᱟᱱ ᱵᱷᱤᱰᱤᱭᱳ᱾ ᱛᱚ ᱵᱩᱡᱽ ᱫᱟᱲᱮᱭᱟᱜ ᱠᱟᱱᱟ ᱯᱮ, 4000, ᱢᱟᱱᱮ 4000, ᱩᱱᱟᱹᱜ ᱜᱟᱱ ᱵᱷᱤᱰᱤᱭᱳ ᱟᱯᱞᱳᱰ ᱠᱟᱫᱟ ᱠᱤᱱ᱾ ᱛᱚ ᱚᱱᱟ ᱵᱷᱤᱰᱤᱭᱳ ᱛᱮᱭᱟᱨ ᱛᱮ ᱛᱤᱱᱟᱹᱜ ᱴᱟᱭᱤᱢ ᱞᱟᱜᱟᱣ ᱠᱟᱱᱟ, ᱵᱷᱟᱵᱟ ᱫᱟᱲᱮᱭᱟᱜ ᱠᱟᱱᱟ ᱯᱮ᱾ ᱮᱵᱟᱨᱮ ᱱᱚᱣᱟ ᱪᱮᱱᱮᱞ ᱢᱟ ᱟᱯᱞᱳᱰ ᱠᱟᱫᱟ ᱠᱤᱱ, ᱟᱯᱞᱳᱰ ᱠᱟᱫᱟ ᱠᱤᱱ, ᱟᱨᱚ ᱥᱟᱱᱛᱟᱞᱤ ᱪᱮᱱᱮᱞ ᱦᱮᱱᱟᱜ ᱠᱟᱱᱟ, ᱯᱚᱵᱚᱱ ᱚᱧᱡᱚᱞᱤ ᱥᱟᱱᱛᱟᱞᱤ, ᱚᱱᱟ ᱪᱮᱱᱮᱞ ᱨᱮᱦᱚᱸ ᱯᱨᱟᱭ 2000 ᱯᱞᱟᱥ ᱵᱷᱤᱰᱤᱭᱳ ᱟᱯᱞᱳᱰ ᱠᱟᱫᱟ ᱠᱤᱱ᱾ ᱛᱚ ᱟᱯᱮ ᱵᱩᱡᱽ ᱛᱮ ᱥᱮ ᱟᱯᱮ ᱵᱚᱦᱚᱜ ᱨᱮ ᱵᱚᱞᱚᱱ ᱠᱟᱱᱟ, ᱛᱚ ᱟᱹᱠᱤᱱ ᱩᱱᱟᱹᱜ ᱠᱚᱢ ᱴᱟᱭᱤᱢ ᱨᱮ ᱥᱮ ᱪᱮᱫ ᱞᱮᱠᱟ ᱠᱟᱛᱮ ᱵᱷᱤᱰᱤᱭᱳ ᱛᱮᱭᱟᱨ ᱠᱟᱫᱟ ᱠᱤᱱ, ᱪᱮ ᱩᱱᱟᱹᱜ ᱵᱷᱤᱰᱤᱭᱳ ᱪᱤᱠᱟᱹᱛᱮ ᱛᱮᱭᱟᱨ ᱠᱟᱫᱟ ᱠᱤᱱ, ᱡᱮ ᱛᱮᱭᱟᱨ ᱠᱷᱟᱹᱛᱤᱨ ᱛᱮ ᱱᱤᱛᱚᱜ ᱟᱹᱠᱤᱱᱟᱜ ᱪᱮᱱᱮᱞ ᱪᱮᱠᱟ ᱵᱩᱥᱴᱚᱜ ᱠᱟᱱᱟ, ᱛᱚ ᱢᱟᱱᱮ ᱚᱲᱮᱡ ᱯᱟᱲᱟᱜ ᱫᱟᱹᱲᱮᱜᱼᱟᱭ᱾ ᱛᱚ ᱵᱩᱡᱽ ᱫᱟᱲᱮᱭᱟᱜ ᱠᱟᱱᱟ ᱯᱮ ᱟᱹᱠᱤᱱᱟᱜ ᱪᱮᱱᱮᱞ ᱛᱤᱱᱟᱹᱜ ᱞᱚᱜᱚᱱ ᱜᱨᱳᱜ ᱠᱟᱱᱟ, ᱚᱱᱟ ᱟᱵᱚᱣᱟᱜ ᱢᱟᱱᱮ ᱵᱚᱦᱚᱜ ᱨᱮᱜᱮ ᱵᱟᱝ ᱵᱚᱞᱚᱱ ᱠᱟᱱᱟ, ᱪᱤᱠᱟᱹᱛᱮ ᱩᱱᱟᱹᱜ ᱞᱚᱜᱚᱱ ᱩᱱᱠᱩ ᱠᱚᱢ ᱴᱟᱭᱤᱢ ᱨᱮᱜᱮ ᱚᱱᱠᱟ ᱯᱷᱮᱢᱟᱥ ᱮᱱᱟ ᱠᱤᱱ᱾ ᱛᱚ ᱤᱭᱩᱴᱩᱵᱽ ᱨᱮ ᱥᱮ ᱡᱟᱦᱟᱱ ᱟᱫᱟᱨ ᱥᱳᱥᱟᱞ ᱢᱤᱰᱤᱭᱟ ᱯᱞᱟᱴᱯᱷᱚᱨᱢ ᱨᱮᱦᱚᱸ ᱪᱟᱞᱟᱜᱼᱟ, ᱡᱟᱦᱟᱸᱭ ᱜᱮ ᱯᱷᱮᱢᱟᱥᱚᱜᱼᱟᱭ, ᱯᱷᱮᱢᱟᱥ ᱛᱟᱭᱱᱚᱢ ᱨᱮ ᱟᱭᱟᱜ ᱢᱮᱦᱱᱚᱛ ᱪᱮᱫᱠᱟ ᱢᱮᱦᱱᱚᱛᱮᱜᱼᱟ, ᱚᱱᱮ ᱚᱱᱟᱜᱮ ᱧᱮᱞᱟᱠᱚ᱾ ᱛᱚ ᱟᱨ ᱦᱚᱲ ᱫᱚ ᱪᱤᱠᱟᱹᱭᱟᱠᱚ, ᱵᱟᱝ, ᱩᱱᱤ ᱫᱚ ᱢᱮᱦᱱᱚᱛ ᱠᱟᱱᱟᱭ, ᱩᱱᱤ ᱫᱚ ᱦᱚᱭᱛᱳ ᱩᱱᱟᱹᱜ ᱯᱚᱨᱤᱥᱨᱚᱢ ᱵᱟᱝ ᱟᱭᱟ, ᱱᱤᱛᱚᱜ ᱢᱤᱫᱴᱤᱝ ᱵᱷᱤᱰᱤᱭᱳ ᱟᱯᱞᱳᱰ ᱛᱮᱜᱮ ᱟᱹᱰᱤᱜᱟᱱ ᱟᱨᱱᱤᱝ ᱮᱜᱼᱟ, ᱚᱱᱟ ᱫᱚ ᱵᱟᱝᱟ᱾ ᱟᱢ ᱡᱮ 1 ᱵᱚᱪᱷᱚᱨ, 2 ᱵᱚᱪᱷᱚᱨ, 3 ᱵᱚᱪᱷᱚᱨ ᱠᱷᱟᱴᱟᱜ ᱠᱟᱱᱟᱢ, ᱚᱱᱟ ᱠᱷᱟᱴᱟ ᱛᱟᱭᱱᱚᱢ ᱨᱮ ᱚᱱᱟ ᱡᱮ ᱢᱮᱦᱱᱚᱛ ᱴᱟᱜ, ᱚᱱᱟ ᱚᱱᱩᱡᱟᱭᱤ ᱛᱮ ᱥᱮ ᱚᱱᱟ ᱦᱤᱥᱟᱹᱵ ᱛᱮ ᱟᱢ ᱱᱤᱛᱚᱜ ᱤᱭᱩᱴᱩᱵᱽ ᱯᱞᱟᱴᱯᱷᱚᱨᱢ ᱨᱮ ᱢᱤᱫᱴᱤᱝ ᱵᱷᱤᱰᱤᱭᱳ ᱟᱯᱞᱳᱰ ᱞᱮᱠᱷᱟᱱ ᱜᱮ ᱟᱢ ᱟᱨᱱᱤᱝ ᱫᱟᱲᱮᱭᱟᱜ ᱠᱟᱱᱟᱢ᱾ ᱛᱚ ᱚᱱᱟ ᱦᱚᱲ ᱫᱚ ᱞᱟᱹᱭᱟᱠᱚ, ᱵᱟᱝ ᱭᱟ, ᱢᱤᱫᱴᱤᱝ ᱢᱟᱴᱷ ᱨᱮ ᱦᱚᱲ ᱠᱟᱹᱢᱤ ᱠᱟᱱᱟᱭ, ᱥᱟᱨᱟᱫᱤᱱ ᱠᱷᱟᱴᱟ ᱠᱟᱛᱮ 500 ᱴᱟᱠᱟ, 300 ᱴᱟᱠᱟ ᱠᱟᱛᱮ ᱤᱱᱠᱟᱢ᱾ ᱟᱨ ᱡᱟᱦᱟᱸᱭ ᱢᱤᱫᱴᱮᱱ ᱵᱷᱤᱰᱤᱭᱳᱢ ᱛᱮᱭᱟᱨ ᱠᱮᱫᱟ, ᱛᱮᱭᱟᱨ ᱠᱟᱛᱮ ᱟᱯᱞᱳᱰ ᱠᱮᱫᱟᱢ, ᱦᱚᱭᱛᱳ 5 ᱢᱤᱱᱤᱴ ᱨᱮᱱᱟᱜ ᱦᱩᱭ ᱫᱟᱲᱮᱭᱟᱜᱼᱟ, 10 ᱢᱤᱱᱤᱴ ᱨᱮᱱᱟᱜ ᱦᱚᱸ ᱵᱷᱤᱰᱤᱭᱳ ᱦᱩᱭ ᱫᱟᱲᱮᱭᱟᱜᱼᱟ᱾ ᱛᱚ ᱟᱯᱞᱳᱰ ᱠᱮᱫᱟᱢ, ᱚᱱᱟ ᱵᱷᱤᱰᱤᱭᱳ ᱧᱮᱞ ᱠᱟᱛᱮ ᱜᱮ ᱟᱢ ᱟᱨᱱᱤᱝ ᱫᱟᱲᱮᱭᱟᱜ ᱠᱟᱱᱟᱢ᱾ ᱛᱚ ᱚᱱᱮ ᱚᱱᱟ ᱱᱤᱛᱚᱜ ᱡᱮ ᱟᱨᱱᱤᱝ ᱫᱟᱲᱮᱭᱟᱜ ᱠᱟᱱᱟᱢ, ᱱᱤᱛᱚᱜ ᱟᱢᱟᱜ ᱯᱷᱮᱥᱵᱩᱠ ᱠᱨᱤᱭᱮᱴ ᱟᱠᱟᱱ ᱛᱮ ᱱᱤᱛᱚᱜ ᱟᱢ ᱱᱚᱰᱮ ᱠᱷᱚᱱ ᱟᱨᱱᱤᱝ ᱫᱟᱲᱮᱭᱟᱜ ᱠᱟᱱᱟᱢ, ᱠᱤᱱᱛᱩ ᱚᱱᱟ ᱡᱩᱫᱤ ᱛᱟᱭᱱᱚᱢ ᱮᱢ ᱧᱮᱞᱟ ᱥᱮ ᱚᱱᱟ ᱡᱩᱫᱤ ᱢᱟᱲᱟᱝ ᱮᱢ ᱧᱮᱞᱟ, ᱤᱧ ᱥᱟᱵ ᱱᱤᱛᱚᱜ ᱵᱷᱤᱰᱤᱭᱳᱢ ᱛᱮᱭᱟᱨᱟ, ᱱᱤᱛᱚᱜ ᱡᱩᱫᱤ ᱟᱢᱟᱜ ᱪᱮᱱᱮᱞ ᱢᱚᱱᱤᱴᱟᱭᱡᱮᱥᱚᱱ ᱵᱟᱝ ᱢᱚᱱᱤᱴᱟᱭᱡᱮᱥᱚᱱ ᱠᱚᱜᱼᱟ, ᱚᱱᱟ ᱢᱟᱲᱟᱝ ᱥᱮ ᱟᱢ ᱡᱚᱠᱷᱚᱱ 2 ᱵᱚᱪᱷᱚᱨ 3 ᱵᱚᱪᱷᱚᱨ ᱠᱷᱟᱴᱟᱜ ᱠᱟᱱᱟᱢ, ᱠᱤᱱᱛᱩ ᱢᱚᱱᱤᱴᱟᱭᱡᱮᱥᱚᱱ ᱦᱚᱸ ᱵᱟᱝ ᱫᱟᱲᱮ ᱠᱟᱫᱟᱢ, ᱟᱢᱟᱜ ᱯᱷᱮᱥᱵᱩᱠ ᱦᱚᱸ ᱵᱟᱝ ᱠᱨᱤᱭᱮᱴ ᱠᱟᱱᱟ, ᱛᱚᱠᱷᱚᱱ ᱫᱚ ᱚᱠᱚᱭ ᱦᱚᱸ ᱵᱟᱠᱚ ᱧᱮᱞ ᱟᱠᱟᱫᱟ ᱡᱮ ᱩᱱᱟᱹᱜ ᱯᱚᱨᱤᱥᱨᱚᱢ ᱠᱟᱛᱮ 2 ᱵᱚᱪᱷᱚᱨ 3 ᱵᱚᱪᱷᱚᱨ ᱠᱷᱟᱴᱟᱣ ᱟᱠᱟᱱᱟᱢ, ᱤᱭᱩᱴᱩᱵᱽ ᱠᱷᱚᱱ ᱟᱨᱱᱤᱝ ᱦᱚᱸ ᱵᱟᱝ ᱟᱨᱱᱤᱝ ᱠᱟᱫᱟ, ᱚᱱᱮ ᱚᱱᱟ ᱫᱚ ᱵᱟᱠᱚ ᱧᱮᱞ ᱟᱠᱚ᱾ ᱛᱚ ᱧᱮᱞ ᱟᱠᱚ ᱡᱚᱠᱷᱚᱱ ᱚᱠᱚᱭ ᱥᱟᱠᱥᱮᱥ ᱠᱟᱱᱟᱭ ᱩᱱᱤ ᱜᱮ ᱯᱷᱳᱞᱳᱭᱟ ᱠᱚ, ᱩᱱᱤ ᱜᱮ ᱩᱱᱤᱭᱟᱜ ᱡᱟᱦᱟᱸ ᱜᱮ ᱠᱟᱛᱷᱟ ᱥᱮᱭᱟᱨᱟᱭ, ᱚᱱᱮ ᱚᱱᱟ ᱠᱟᱛᱷᱟ ᱜᱮ ᱦᱚᱲ ᱠᱚ ᱱᱮᱛᱟᱨ ᱥᱳᱥᱟᱞ ᱢᱤᱰᱤᱭᱟ ᱡᱟᱢᱟᱱᱟ ᱨᱮ ᱩᱱᱤᱭᱟᱜ ᱠᱟᱛᱷᱟ ᱜᱮ ᱟᱸᱡᱚᱢᱟᱠᱚ, ᱯᱷᱳᱞᱳᱭᱟᱠᱚ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱟᱵᱚ ᱴᱷᱮᱱ ᱛᱤᱱᱟᱹᱜ ᱢᱟᱨᱟᱝ ᱚᱯᱚᱨᱪᱩᱱᱤᱴᱤ, ᱛᱚ ᱟᱵᱚ ᱦᱚᱸ ᱥᱮ ᱟᱯᱮ ᱦᱚᱸ ᱫᱟᱲᱮᱭᱟᱜᱼᱟ ᱯᱮ ᱚᱱᱮ ᱚᱱᱠᱟ ᱥᱮᱱ᱾ ᱟᱨ ᱚᱱᱠᱟ ᱥᱮᱱ ᱢᱟᱲᱟᱝ ᱨᱮ ᱛᱚ ᱱᱮᱛᱟᱨ ᱡᱟᱦᱟᱸ ᱛᱤᱱᱟᱹᱜ ᱜᱮ ᱠᱨᱤᱭᱮᱴᱟᱨ ᱤᱧ ᱧᱮᱞ ᱠᱚᱣᱟ, ᱡᱷᱚᱛᱚ ᱜᱮ ᱞᱚᱝ ᱵᱷᱤᱰᱤᱭᱳ ᱦᱳᱠ, ᱥᱚᱨᱴ ᱵᱷᱤᱰᱤᱭᱳ ᱦᱳᱠ, ᱡᱟᱦᱟᱸ ᱵᱟᱝ ᱡᱟᱦᱟᱸ ᱨᱤᱞᱮᱴᱮᱰ ᱵᱷᱤᱰᱤᱭᱳ ᱵᱮᱱᱟᱣ ᱫᱟᱠᱚ᱾ ᱛᱚ ᱤᱧᱟᱹᱜ ᱥᱟᱡᱮᱥᱴ ᱟᱯᱮ ᱞᱟᱹᱭ ᱟᱯᱮ, ᱟᱯᱮ ᱡᱩᱫᱤ ᱱᱚᱝᱠᱟ ᱞᱚᱜᱚᱱ ᱞᱚᱜᱚᱱ ᱥᱟᱵᱥᱠᱨᱟᱭᱵᱟᱨ ᱜᱮᱱ ᱫᱟᱲᱮᱭᱟᱠᱚᱣᱟ ᱯᱮ ᱥᱮ ᱱᱚᱝᱠᱟ ᱞᱚᱜᱚᱱ ᱞᱚᱜᱚᱱ ᱪᱮᱱᱮᱞ ᱵᱷᱟᱭᱨᱟᱞ ᱫᱟᱲᱮᱭᱟᱜᱼᱟ ᱯᱮ, ᱛᱟᱦᱚᱞᱮ ᱟᱯᱮ ᱯᱷᱟᱥᱴ ᱠᱟᱹᱢᱤ ᱦᱩᱭᱩᱜ ᱛᱟᱯᱮᱭᱟ ᱥᱚᱨᱴᱥ ᱪᱮᱱᱮᱞ ᱱᱤᱭᱮ ᱠᱟᱹᱢᱤ ᱦᱩᱭᱩᱜ ᱛᱟᱯᱮᱭᱟ᱾ ᱥᱚᱨᱴᱥ ᱪᱮᱱᱮᱞ ᱨᱮᱱᱟᱜ ᱨᱤᱪ ᱫᱚ ᱡᱟᱫᱟ ᱜᱮᱭᱟ, ᱟᱨ ᱥᱚᱨᱴᱥ ᱪᱮᱱᱮᱞ ᱨᱮᱱᱟᱜ ᱵᱷᱤᱰᱤᱭᱳ ᱡᱟᱫᱟ ᱴᱷᱮᱱ ᱡᱟᱫᱟ ᱦᱚᱲ ᱴᱷᱮᱱ ᱥᱮᱭᱟᱨᱟᱭ᱾ ᱧᱮᱞ ᱢᱮ, ᱤᱭᱩᱴᱩᱵᱽ ᱮᱢᱚᱱ ᱢᱤᱫᱴᱮᱱ ᱯᱞᱟᱴᱯᱷᱚᱨᱢ ᱠᱟᱱᱟ, ᱟᱢ ᱱᱚᱰᱮ ᱵᱷᱤᱰᱤᱭᱳᱢ ᱛᱮᱭᱟᱨᱟ, ᱥᱚᱨᱴ ᱦᱩᱭᱩᱜ, ᱞᱚᱝ ᱦᱩᱭᱩᱜ, ᱡᱟᱦᱟᱸ ᱵᱷᱤᱰᱤᱭᱳ ᱜᱮᱢ ᱛᱮᱭᱟᱨᱟ, ᱛᱚ ᱟᱢᱟᱜ ᱱᱚᱞᱮᱡᱽ ᱨᱮ ᱫᱚᱢ ᱛᱟᱦᱮᱸ ᱫᱚᱨᱠᱟᱨ ᱠᱟᱱᱟ᱾ ᱛᱚ ᱥᱚᱨᱴ ᱵᱷᱤᱰᱤᱭᱳ ᱵᱮᱱᱟᱣ ᱠᱟᱛᱮ, ᱥᱚᱨᱴ ᱵᱷᱤᱰᱤᱭᱳ ᱛᱮ ᱟᱹᱰᱤ ᱵᱷᱟᱹᱜᱤ ᱢᱟᱱᱮ ᱪᱮᱱᱮᱞ ᱴᱟᱜ ᱜᱨᱳ ᱫᱟᱲᱮᱭᱟᱜᱼᱟ, ᱪᱮᱱᱮᱞ ᱴᱟᱜ ᱢᱟᱱᱮ ᱵᱷᱟᱹᱜᱤ ᱪᱮᱛᱟᱱ ᱥᱮᱫ ᱰᱮᱵᱷᱞᱚᱯᱚᱜᱼᱟ ᱞᱚᱜᱚᱱ, ᱟᱨ ᱞᱚᱜᱚᱱ ᱞᱚᱜᱚᱱ ᱟᱢ ᱥᱟᱵᱥᱠᱨᱟᱭᱵᱟᱨ ᱦᱮᱡ ᱫᱟᱲᱮᱭᱟᱜᱼᱟ ᱠᱚ, ᱟᱢᱟᱜ ᱪᱮᱱᱮᱞ ᱨᱮ ᱢᱤᱞᱤᱭᱚᱱ ᱦᱚᱸ ᱥᱟᱵᱥᱠᱨᱟᱭᱵᱟᱨ ᱦᱩᱭ ᱫᱟᱲᱮᱭᱟᱜᱼᱟ ᱠᱚ᱾ ᱮᱵᱟᱨᱮ ᱟᱢ ᱡᱩᱫᱤ ᱚᱱᱟ ᱵᱞᱚᱜ ᱵᱷᱤᱰᱤᱭᱳᱢ ᱛᱮᱭᱟᱨᱟ, ᱵᱞᱚᱜ ᱵᱷᱤᱰᱤᱭᱳ ᱛᱮᱫᱚ ᱟᱢᱟᱜ ᱯᱮᱥᱟᱱ ᱥᱮ ᱟᱢᱟᱜ ᱯᱷᱮᱢᱟᱥ ᱛᱮ ᱠᱟᱹᱡ ᱥᱚᱢᱚᱭ ᱞᱟᱜᱟᱜᱼᱟ ᱥᱮ ᱡᱟᱹᱥᱛᱤ ᱴᱟᱭᱤᱢ ᱞᱟᱜᱟᱜᱼᱟ, ᱛᱚ ᱚᱱᱟ ᱴᱟᱭᱤᱢ ᱟᱢ ᱱᱚᱰᱮ ᱮᱢ ᱦᱩᱭᱩᱜ ᱛᱟᱢᱟ, ᱟᱢ ᱚᱱᱟ ᱫᱷᱳᱨᱡᱚ ᱥᱟᱦᱮ ᱠᱟᱛᱮ ᱠᱟᱹᱢᱤ ᱦᱩᱭᱩᱜ ᱛᱟᱢᱟ᱾ ᱛᱚ ᱤᱭᱩᱴᱩᱵᱽ ᱯᱞᱟᱴᱯᱷᱚᱨᱢ ᱨᱮ ᱩᱱᱤ ᱦᱚᱲ ᱜᱮ ᱥᱟᱠᱥᱮᱥ ᱠᱟᱱᱟᱭ, ᱩᱱᱤ ᱦᱚᱲ ᱜᱮ ᱱᱚᱰᱮ ᱥᱟᱯᱳᱨᱴ ᱧᱟᱢ ᱠᱟᱫᱟᱭ, ᱡᱟᱦᱟᱸᱭ ᱠᱚᱱᱴᱤᱱᱤᱭᱩᱥᱞᱤ ᱠᱟᱹᱢᱤ ᱠᱟᱫᱟᱭ ᱟᱨ ᱫᱚᱢᱮ ᱯᱚᱨᱤᱥᱨᱚᱢ ᱠᱟᱫᱟᱭ ᱥᱮ ᱠᱚᱴᱷᱳᱨ ᱦᱟᱨᱰ ᱣᱟᱨᱠ ᱠᱟᱫᱟᱭ᱾ ᱡᱟᱦᱟᱸᱭ ᱜᱮ ᱱᱚᱰᱮ ᱯᱚᱨᱤᱥᱨᱚᱢ ᱠᱟᱱᱟᱭ, ᱩᱱᱤ ᱜᱮ ᱱᱚᱰᱮ ᱥᱟᱠᱥᱮᱥ ᱧᱟᱢ ᱠᱟᱫᱟᱭ, ᱩᱱᱤ ᱜᱮ ᱱᱚᱰᱮ ᱥᱟᱯᱳᱨᱴ ᱮ ᱧᱟᱢ ᱠᱟᱫᱟᱭ᱾ ᱛᱚ ᱟᱯᱮ ᱥᱩᱨ ᱨᱮ ᱱᱤᱛᱚᱜ ᱮᱠᱡᱟᱢᱯᱚᱞ ᱮᱢᱟᱜ ᱯᱮᱭᱟᱹᱧ, ᱛᱚ ᱯᱚᱵᱚᱱ ᱚᱧᱡᱚᱞᱤ ᱛᱟᱹᱠᱤᱱ, ᱛᱚ ᱵᱷᱟᱵᱟᱣ ᱯᱮ, ᱥᱳᱪ ᱯᱮ, ᱛᱟᱦᱚᱞᱮ ᱩᱱᱠᱤᱱ ᱡᱩᱫᱤ ᱱᱚᱝᱠᱟᱱ ᱯᱚᱡᱤᱥᱚᱱ ᱨᱮ ᱥᱮᱱ ᱫᱟᱲᱮᱭᱟᱜᱼᱟ ᱠᱤᱱ, ᱱᱤᱛᱚᱜ ᱟᱹᱠᱤᱱ ᱵᱷᱟᱜᱤ ᱵᱷᱟᱜᱤ ᱮᱞᱵᱟᱢ ᱦᱚᱸ ᱛᱮᱭᱟᱨᱮᱫᱼᱟ ᱠᱤᱱ, ᱟᱹᱠᱤᱱᱟᱜ ᱢᱮᱦᱱᱚᱛ ᱛᱮ, ᱟᱹᱠᱤᱱᱟᱜ ᱟᱨᱱᱤᱝ ᱛᱮ, ᱟᱹᱠᱤᱱ ᱱᱤᱛᱚᱜ ᱢᱟᱱᱮ ᱤᱭᱩᱴᱩᱵᱽ ᱯᱞᱟᱴᱯᱷᱚᱨᱢ ᱞᱟᱹᱜᱤᱫ ᱟᱹᱠᱤᱱᱟᱜ ᱵᱷᱤᱰᱤᱭᱳ ᱦᱚᱸ ᱵᱮᱱᱟᱣ ᱫᱟᱠᱤᱱ, ᱵᱷᱤᱰᱤᱭᱳ ᱠᱚ ᱵᱷᱟᱭᱨᱟᱞᱚᱜ ᱠᱟᱱᱟ ᱛᱟᱹᱠᱤᱱᱟ, ᱵᱷᱤᱰᱤᱭᱳ ᱠᱚᱦᱚᱸ ᱟᱪᱪᱷᱟ ᱠᱷᱟᱥᱟ ᱟᱨᱱᱤᱝ ᱦᱤᱡᱩᱜ ᱠᱟᱱᱟ᱾ ᱛᱟᱨ ᱢᱟᱱᱮ ᱵᱩᱡᱷᱟᱹᱣ ᱯᱮ, ᱵᱷᱤᱰᱤᱭᱳ ᱠᱚ ᱨᱮᱝᱠᱚᱜ ᱠᱟᱱᱟ, ᱵᱷᱤᱰᱤᱭᱳ ᱠᱚ ᱵᱷᱤᱭᱩᱡᱽ ᱦᱤᱡᱩᱜ ᱠᱟᱱᱟ, ᱛᱟᱨ ᱢᱟᱱᱮ ᱚᱸᱰᱮ ᱠᱷᱚᱱ ᱟᱨᱱᱤᱝ ᱦᱤᱡᱩᱜ ᱠᱟᱱᱟ᱾ ᱛᱚ ᱟᱯᱮ ᱦᱚᱸ ᱱᱚᱝᱠᱟ ᱫᱟᱲᱮᱭᱟᱜᱼᱟ ᱯᱮ᱾ ᱛᱚ ᱠᱟᱹᱢᱤ ᱠᱟᱹᱢᱤ ᱛᱮ ᱛᱟᱞᱟ ᱨᱟᱥᱛᱟ ᱨᱮ ᱵᱟᱹᱜᱤ ᱠᱟᱛᱮ ᱵᱟᱹᱜᱤᱭᱟᱜᱼᱟ ᱯᱮ, ᱚᱱᱠᱟ ᱠᱟᱛᱮ ᱫᱚ ᱠᱳᱱᱳ ᱞᱟᱵᱷ ᱵᱟᱹᱱᱩᱜᱼᱟ᱾ ᱛᱚ ᱟᱯᱮ ᱠᱟᱹᱢᱤ ᱠᱷᱟᱱ ᱯᱮ ᱢᱚᱱ ᱞᱟᱜᱟᱣ ᱠᱟᱛᱮ ᱠᱟᱹᱢᱤ ᱯᱮ, ᱠᱩᱨᱩᱢᱩᱴᱩ ᱪᱷᱩᱴᱟᱹᱣ ᱠᱚᱜ ᱯᱮ, ᱡᱟᱦᱟᱸ ᱠᱟᱹᱢᱤ ᱨᱮᱜᱮ ᱞᱟᱜᱟᱣ ᱟᱠᱟᱱᱟ ᱯᱮ ᱚᱱᱟ ᱠᱟᱹᱢᱤ ᱨᱮᱜᱮ ᱠᱩᱨᱩᱢᱩᱴᱩ ᱪᱷᱩᱴᱟᱹᱣ ᱠᱚᱜ ᱯᱮ᱾ ᱚᱵᱚᱥᱥᱳᱭ ᱟᱯᱮ ᱱᱚᱰᱮ ᱥᱟᱠᱥᱮᱥ ᱯᱮ ᱧᱟᱢᱟ ᱯᱮ, ᱚᱵᱚᱥᱥᱳᱭ ᱱᱚᱰᱮ ᱥᱟᱯᱳᱨᱴ ᱯᱮ ᱧᱟᱢᱟ ᱯᱮ᱾ ᱛᱚᱵᱮ ᱢᱤᱫ ᱫᱤᱱ ᱨᱮᱫᱚ ᱥᱟᱯᱳᱨᱴ ᱵᱟᱝ ᱧᱟᱢᱚᱜ ᱜᱮᱭᱟ᱾ ᱟᱢ ᱡᱩᱫᱤ ᱱᱚᱣᱟ ᱵᱮᱠᱜᱨᱟᱣᱩᱱᱰ ᱡᱩᱫᱤ ᱧᱮᱞᱟᱢ 2 ᱵᱚᱪᱷᱚᱨ, 3 ᱵᱚᱪᱷᱚᱨ, 5 ᱵᱚᱪᱷᱚᱨ ᱦᱚᱸ ᱞᱟᱜᱟᱜ ᱜᱮᱭᱟ, ᱞᱟᱜᱟᱜ ᱠᱷᱟᱱᱮ ᱞᱟᱜᱟᱜᱼᱟ, ᱞᱟᱜᱟᱣ ᱦᱚᱪᱚᱣᱟᱜ ᱢᱮ᱾ ᱛᱚᱵᱮ ᱟᱢ ᱠᱚᱱᱴᱤᱱᱤᱭᱩᱥᱞᱤ ᱠᱟᱹᱢᱤ ᱢᱮ᱾ ᱤᱧ ᱡᱮᱨᱚᱠᱚᱢ ᱧᱮᱞ ᱟᱠᱟᱫᱤᱧ, ᱤᱧᱟᱹᱜ ᱪᱮᱱᱮᱞ ᱨᱮ ᱵᱷᱤᱰᱤᱭᱳ ᱠᱚ ᱧᱮᱞ ᱟᱯᱮ, ᱤᱧ ᱠᱟᱹᱢᱤ ᱠᱟᱹᱢᱤ ᱛᱮ ᱪᱤᱠᱟᱹᱜ ᱜᱮᱭᱟᱹᱧ, ᱦᱚᱴᱟᱛ ᱦᱚᱴᱟᱛ ᱠᱟᱛᱮ ᱵᱚᱱᱫᱚᱭ ᱜᱮᱭᱟᱹᱧ, ᱥᱮ ᱵᱟᱝ ᱵᱷᱤᱰᱤᱭᱳᱧ ᱟᱯᱞᱳᱰ ᱜᱮᱭᱟ, ᱛᱚ ᱟᱯᱮ ᱠᱚ ᱞᱟᱹᱜᱤᱫ ᱵᱷᱤᱰᱤᱭᱳ ᱵᱟᱝ ᱤᱧ ᱮᱢ ᱫᱟᱲᱮᱭᱟᱜ ᱜᱮᱭᱟ᱾ ᱚᱱᱟ ᱠᱷᱟᱹᱛᱤᱨ ᱛᱮ ᱪᱤᱠᱟᱹᱜ ᱜᱮᱭᱟ, ᱤᱧᱟᱹᱜ ᱪᱮᱱᱮᱞ ᱨᱮ ᱵᱷᱤᱭᱩᱡᱽ ᱴᱟᱜ ᱰᱟᱣᱩᱱ ᱜᱮᱭᱟ᱾ ᱛᱚ ᱚᱱᱠᱟ ᱫᱚ ᱦᱩᱭᱩᱜ ᱜᱮᱭᱟ᱾ ᱛᱚ ᱞᱟᱭᱤᱯᱷ ᱨᱮ ᱥᱚᱢᱚᱥᱥᱟ ᱛᱟᱦᱮᱸ ᱞᱮᱠᱷᱟᱱ ᱠᱚᱱᱴᱤᱱᱤᱭᱩᱥᱞᱤ ᱡᱩᱫᱤ ᱵᱟᱝ ᱠᱚᱨᱟᱣ ᱫᱟᱲᱮᱭᱟᱜ ᱟᱢ, ᱛᱚ ᱚᱱᱠᱟ ᱥᱚᱢᱚᱥᱥᱟ ᱦᱩᱭᱩᱜ ᱜᱮᱭᱟ᱾ ᱛᱚ ᱚᱱᱟᱴᱟᱜ ᱠᱚᱱᱴᱤᱱᱤᱭᱩᱥᱞᱤ ᱠᱚᱨᱟᱣ ᱨᱮᱱᱟᱜ ᱠᱩᱨᱩᱢᱩᱴᱩᱢ ᱪᱷᱩᱴᱟᱹᱜᱼᱟ᱾